ᱡᱚᱦᱟᱨ ᱜᱮ ᱜᱟᱛᱮ ᱠᱚ ᱡᱚᱛᱚ ᱜᱮ ᱤᱧ ᱛᱚᱨᱚᱯ ᱠᱷᱚᱱ᱾ ᱱᱮᱛᱟᱨ ᱠᱚ ᱠᱚᱲᱟ ᱠᱚᱣᱟᱜ ᱠᱟᱨᱛᱩᱫ ᱩᱫᱩᱜ ᱟᱯᱮ ᱠᱟᱱᱟ, ᱪᱮᱫ ᱞᱮᱠᱟ ᱠᱚ ᱠᱟᱨᱛᱩᱫ ᱫᱟ ᱟᱨ ᱡᱚ ᱯᱷᱩᱴᱵᱚᱞ ᱠᱷᱮᱞᱳᱰ ᱠᱚ ᱠᱚᱲᱟ ᱠᱚ ᱪᱮᱫ ᱞᱮᱠᱟ ᱠᱟᱨᱛᱩᱫ ᱠᱚ ᱠᱟᱹᱢᱤᱭᱮᱫᱟ ᱥᱚᱢᱟᱡᱽ ᱨᱮ, ᱟᱨ ᱚᱱᱟ ᱪᱮᱫ ᱮᱯᱷᱮᱠᱴ ᱯᱟᱲᱟᱜ ᱠᱟᱱᱟ ᱟᱵᱚ ᱥᱚᱢᱟᱡᱽ ᱨᱮ, ᱫᱮᱞᱟ ᱧᱮᱞ ᱯᱮ᱾ ᱟᱢᱟᱜ ᱞᱩᱫᱩ ᱵᱩᱫᱩ, ᱞᱩᱫᱩ ᱵᱩᱫᱩ ᱪᱤᱠᱟᱹᱲ᱾ ᱧᱮᱞ ᱠᱮᱫᱟ ᱯᱮ ᱵᱚᱭᱦᱟ ᱠᱚ, ᱱᱤᱭᱟᱹ ᱧᱮᱞ ᱢᱮ ᱟᱵᱚ ᱥᱚᱢᱟᱡᱽ ᱨᱮ ᱱᱤᱭᱟᱹ ᱪᱮᱫ ᱞᱮᱠᱟᱱ ᱥᱤᱱ ᱠᱚ ᱩᱫᱩᱜ ᱮᱫᱟ᱾ ᱵᱚᱞᱮ ᱯᱷᱩᱴᱵᱚᱞ ᱢᱟ ᱢᱤᱫ ᱦᱤᱥᱟᱹᱵ ᱫᱚ ᱴᱷᱤᱠ ᱜᱮᱭᱟ, ᱵᱚᱞᱮ ᱱᱤᱭᱟᱹ ᱠᱚ ᱮᱱᱮᱡ ᱠᱟᱱ ᱠᱚᱲᱟ ᱠᱩᱲᱤ ᱱᱤᱭᱟᱹ ᱪᱮᱫ ᱠᱟᱱᱟ? ᱟᱨ ᱚᱱᱟ ᱵᱟᱹᱲᱤᱡ ᱵᱟᱹᱲᱤᱡ ᱮᱠᱴᱤᱝ ᱛᱮ ᱟᱨ ᱧᱮᱞ ᱢᱮ ᱚᱸᱰᱮ ᱛᱤᱱᱟᱹᱜ ᱠᱚ ᱠᱟᱹᱣᱢᱟᱹᱣ ᱫᱟ, ᱵᱚᱞᱮ ᱛᱤᱱᱟᱹᱜ ᱦᱟᱹᱲᱩᱵᱚᱜ ᱠᱟᱱᱟ ᱠᱚ ᱩᱱᱠᱤᱱ ᱠᱚᱲᱟ ᱠᱩᱲᱤ ᱠᱤᱱ ᱦᱟᱹᱲᱩᱵᱚᱜ ᱠᱟᱱᱟ, ᱩᱱᱟᱹᱜ ᱜᱮ ᱠᱟᱹᱣᱢᱟᱹᱣ᱾ ᱭᱟᱱᱤ ᱠᱤ ᱚᱱᱟ ᱤᱭᱟᱹ ᱢᱚᱭᱫᱟᱱ ᱨᱮ ᱡᱤᱛᱱᱟ ᱵᱷᱤ ᱦᱚᱲ ᱦᱮᱱᱟᱜ ᱠᱚᱣᱟ, ᱮᱠᱮᱱ ᱞᱮᱞᱦᱟ ᱜᱮᱠᱚ ᱡᱚᱢᱟᱣ ᱠᱟᱱᱟ, ᱮᱠᱮᱱ ᱞᱮᱞᱦᱟ, ᱮᱠᱮᱱ ᱞᱮᱞᱦᱟ ᱠᱟᱱᱟ ᱠᱚ᱾ ᱛᱤᱱᱟᱹᱜ ᱜᱮ ᱯᱷᱩᱴᱵᱚᱞ ᱠᱷᱮᱞᱳᱰ ᱠᱚ, ᱯᱷᱩᱴᱵᱚᱞ ᱴᱤᱢ ᱨᱮᱱ ᱥᱮ ᱟᱨ ᱠᱚ ᱥᱚᱢᱟᱡᱽ ᱨᱮᱱ ᱦᱚᱲ ᱠᱚ ᱡᱚᱢᱟᱣ ᱟᱠᱟᱱ, ᱥᱮ ᱚᱸᱰᱮ ᱟᱭᱢᱟ ᱡᱤᱛᱱᱟ ᱵᱷᱤ ᱦᱚᱲ ᱦᱮᱱᱟᱜ ᱠᱚᱣᱟ, ᱮᱠᱮᱱ ᱞᱮᱞᱦᱟ ᱦᱚᱲ ᱦᱮᱱᱟᱜ ᱠᱚᱣᱟ᱾ ᱱᱤᱢᱟ ᱧᱮᱞ ᱩᱱᱠᱩ ᱦᱟᱹᱲᱩᱵᱚᱜ ᱠᱟᱱᱟ ᱠᱤᱱ, ᱠᱚᱠᱮᱜ ᱠᱟᱱᱟ ᱠᱤᱱ, ᱪᱮᱠᱟᱜ ᱠᱟᱱᱟ ᱠᱤᱱ, ᱚᱱᱟᱨᱮ ᱛᱤᱱᱟᱹᱜ ᱠᱚ ᱠᱟᱹᱣᱢᱟᱹᱣ ᱫᱟ ᱟᱨ ᱛᱤᱱᱟᱹᱜ ᱨᱟᱹᱥᱠᱟᱹ ᱡᱟᱹᱱᱤᱡ ᱢᱮᱱᱟᱜ ᱠᱚᱣᱟ ᱫᱚᱨᱥᱚᱠ᱾ ᱟᱯᱮ ᱧᱮᱞ ᱠᱮᱫ ᱠᱚᱣᱟ᱾ ᱟᱫᱚ ᱱᱤᱭᱟᱹ ᱪᱮᱫ ᱞᱮᱠᱟᱱ ᱟᱵᱚᱣᱟᱜ ᱥᱚᱢᱟᱡᱽ ᱨᱮ ᱪᱟᱞᱟᱜ ᱠᱟᱱᱟ? ᱢᱚᱡᱽ ᱟᱹᱭᱠᱟᱹᱜ ᱠᱟᱱᱟ? ᱟᱨ ᱥᱮ ᱟᱵᱚ ᱢᱟ ᱮᱝᱜᱟ ᱵᱚᱱ ᱠᱟᱹᱢᱤᱭᱮᱫᱟ, ᱵᱚᱞᱮ ᱨᱟᱺᱰᱤ ᱦᱚᱲ ᱴᱷᱤᱠ, ᱨᱟᱺᱰᱤ ᱟᱭᱳ ᱦᱚᱲ ᱠᱚ ᱴᱷᱤᱠᱟ, ᱞᱮᱠᱤᱱ ᱟᱵᱚ ᱥᱚᱢᱟᱡᱽ ᱨᱮᱱ ᱦᱚᱲ ᱫᱚ ᱵᱟᱠᱚ ᱴᱷᱤᱠᱟ᱾ ᱩᱱᱠᱩ ᱨᱟᱺᱰᱤ ᱟᱭᱳ ᱦᱚᱲ ᱢᱤᱫᱴᱮᱱ ᱨᱩᱢ ᱵᱷᱤᱛᱨᱤ ᱨᱮ, ᱢᱤᱫᱴᱮᱱ ᱠᱟᱢᱨᱟ ᱵᱷᱤᱛᱨᱤ ᱨᱮ ᱵᱟᱹᱲᱤᱡ ᱠᱚ ᱠᱟᱹᱢᱤᱭᱮᱫᱟ, ᱩᱱᱠᱩ ᱴᱷᱤᱠᱟ ᱠᱚ, ᱞᱮᱠᱤᱱ ᱟᱵᱚ ᱦᱚᱲ ᱥᱚᱢᱟᱡᱽ ᱨᱮᱱ ᱦᱚᱲ ᱱᱟᱥᱮᱭᱟᱜ ᱦᱚᱸ ᱠᱚ ᱴᱷᱤᱠᱟ᱾ ᱨᱟᱺᱰᱤ ᱠᱷᱚᱡ ᱠᱚ ᱵᱮᱦᱛᱟᱨ ᱜᱮᱭᱟ᱾ ᱞᱮᱠᱤᱱ ᱟᱵᱚ ᱦᱚᱲ ᱛᱤᱨᱮᱵᱚᱱ ᱵᱩᱡᱷᱟᱹᱣᱟ? ᱱᱤᱭᱟᱹ ᱵᱚᱞ ᱠᱷᱮᱞᱳᱰ ᱨᱮ ᱱᱤᱛ ᱦᱟᱹᱵᱤᱡ ᱪᱮᱫ ᱠᱚ ᱧᱟᱢ ᱠᱟᱫᱟ? 1996 ᱥᱮ ᱞᱟᱦᱟ ᱠᱷᱚᱱ ᱠᱚ ᱠᱷᱮᱞᱳᱰ ᱠᱟᱱᱟ, ᱩᱱᱟᱹᱜ ᱠᱷᱚᱱ ᱱᱤᱛ ᱦᱟᱹᱵᱤᱡ ᱠᱚ ᱠᱷᱮᱞᱳᱰ ᱠᱟᱱᱟ, ᱪᱮᱫ ᱠᱚ ᱧᱟᱢ ᱠᱟᱫᱟ? ᱡᱟᱦᱟᱸᱴᱟᱜ ᱤᱱᱴᱟᱨᱱᱮᱥᱱᱟᱞ ᱠᱷᱮᱞᱳᱰ ᱠᱟᱱᱟ ᱥᱮ ᱟᱨᱮᱠ ᱟᱛᱳ ᱠᱷᱚᱱ ᱡᱟᱦᱟᱱᱟᱜ ᱱᱚᱠᱨᱤ ᱪᱟᱹᱠᱨᱤ ᱧᱟᱢ ᱠᱟᱫᱟ? ᱪᱮᱫ ᱜᱮ ᱵᱟᱝ, ᱯᱷᱟᱞᱛᱩ ᱨᱮᱱᱟᱜ ᱫᱚᱱ ᱵᱟᱲᱟᱭ ᱠᱟᱱᱟ ᱠᱚ᱾ ᱟᱨ ᱱᱤᱭᱟᱹ ᱵᱷᱤᱰᱤᱭᱳ ᱟᱯᱮ ᱴᱷᱮᱱ ᱫᱚᱦᱚᱭᱮᱫᱟ, ᱟᱨ ᱟᱯᱮ ᱱᱤᱝᱠᱟ ᱯᱮ ᱠᱟᱹᱢᱤᱭᱮᱫᱟ ᱵᱟᱝ, ᱚᱠᱚᱭ ᱵᱟᱲᱟᱭ ᱟᱵᱚᱣᱟᱜ ᱥᱚᱢᱟᱡᱽ ᱫᱚ ᱵᱩᱡᱷᱟᱹᱜᱼᱟ ᱥᱮ ᱵᱟᱝ ᱵᱩᱡᱷᱟᱹᱜᱼᱟ, ᱥᱮ ᱟᱜᱮ ᱵᱟᱲᱦᱟᱜᱼᱟ ᱥᱮ ᱵᱟᱝ ᱵᱟᱲᱦᱟᱜᱼᱟ, ᱚᱱᱟ ᱜᱮᱨᱮᱱᱴᱤ ᱫᱚ ᱵᱟᱹᱱᱩᱜᱼᱟ᱾ ᱪᱮᱫᱟᱜ ᱟᱯᱮ ᱜᱮ ᱚᱱᱠᱟ ᱞᱮᱞᱦᱟ ᱯᱮ ᱠᱟᱹᱢᱤᱭᱮᱫᱟ, ᱛᱚ ᱪᱤᱠᱟ ᱦᱚᱲ ᱠᱚ ᱵᱩᱡᱷᱟᱹᱣᱟ? ᱟᱨ ᱧᱮᱞ ᱢᱮ, ᱟᱨ ᱠᱚ ᱠᱟᱥᱴ ᱨᱮ ᱧᱮᱞ ᱯᱮ, ᱥᱮ ᱱᱤᱭᱟᱹ ᱥᱟᱣᱩᱛᱷ ᱤᱱᱰᱤᱭᱟ ᱨᱮ ᱛᱤᱱᱟᱹᱜ ᱱᱤᱭᱟᱹ ᱯᱷᱩᱴᱵᱚᱞ ᱜᱮᱢ ᱟᱹᱰᱤ ᱟᱸᱴ ᱠᱚ ᱠᱷᱮᱞᱳᱰ ᱠᱟᱱᱟ, ᱫᱮ ᱢᱟᱹᱨᱤᱭᱟᱹ᱾ ᱚᱱᱟ ᱨᱮ ᱛᱷᱚᱲᱚ ᱜᱟᱭᱚᱠ ᱠᱚ ᱥᱮ ᱩᱱᱠᱩ ᱮᱱᱮᱡ ᱠᱚᱠᱚ ᱟᱫᱮᱨᱮᱫ ᱠᱚᱣᱟ, ᱥᱮ ᱚᱱᱟ ᱱᱚᱛᱮ ᱧᱮᱞ ᱠᱚᱯᱮ, ᱚᱱᱟ ᱯᱷᱤᱞᱰ ᱨᱮᱠᱚ ᱮᱱᱮᱡ ᱦᱚᱪᱚᱭᱮᱫ ᱠᱚᱣᱟ ᱠᱷᱩᱞᱮ ᱟᱢ ᱥᱟᱣᱩᱛᱷ ᱨᱮ? ᱵᱟᱝ᱾ ᱥᱮ ᱵᱟᱹᱦᱩ ᱵᱤᱴᱤ ᱢᱟ ᱫᱚ ᱮᱱᱮᱡ ᱯᱮ, ᱚᱱᱠᱟ ᱦᱟᱹᱲᱩᱵᱚᱜ ᱯᱮ ᱚᱱᱟ ᱯᱷᱤᱞᱰ ᱨᱮ, ᱥᱟᱣᱩᱛᱷ ᱨᱮ ᱚᱱᱠᱟ ᱠᱚ ᱮᱱᱮᱡ ᱦᱚᱪᱚᱭᱮᱫ ᱠᱚᱣᱟ? ᱟᱵᱚ ᱠᱷᱚᱡ ᱡᱟᱫᱟ ᱱᱚᱛᱮ ᱥᱟᱣᱩᱛᱷ ᱨᱮᱠᱚ ᱠᱷᱮᱞᱳᱰ ᱠᱟᱱᱟ ᱯᱷᱩᱴᱵᱚᱞ᱾ ᱟᱨ ᱞᱮᱠᱤᱱ ᱩᱱᱠᱩ ᱢᱚᱭᱫᱟᱱ ᱨᱮ ᱵᱟᱠᱚ ᱮᱱᱮᱡ ᱦᱚᱪᱚᱭᱮᱫ ᱠᱚᱣᱟ᱾ ᱟᱨ ᱞᱮᱠᱤᱱ ᱟᱵᱚ ᱦᱚᱲ ᱫᱚ ᱪᱮᱫ ᱠᱟᱱᱟ ᱵᱚᱞᱮ? ᱟᱵᱚᱣᱟᱜ ᱤᱡᱽᱡᱚᱛ ᱟᱵᱚ ᱠᱷᱩᱫ ᱵᱚᱱ ᱱᱤᱞᱟᱹᱢ ᱫᱟ᱾ ᱟᱯᱮ ᱱᱤᱭᱟᱹ ᱯᱮ ᱵᱩᱡᱷᱟᱹᱣᱟ ᱞᱮᱞᱦᱟ ᱦᱚᱲ, ᱞᱮᱞᱦᱟ ᱜᱮ ᱵᱷᱟᱭ ᱪᱮᱫ ᱢᱮᱛᱟᱣ ᱯᱮᱭᱟ? ᱞᱮᱞᱦᱟ ᱢᱩᱪᱟᱹᱫ ᱜᱮᱭᱟ ᱯᱮ, ᱤᱧ ᱫᱩᱧ ᱢᱮᱱ ᱫᱟ᱾ ᱟᱜᱟᱨ ᱤᱧᱟᱹᱜ ᱠᱟᱛᱷᱟ ᱯᱮ ᱵᱩᱡᱷᱟᱹᱣᱮᱫ ᱠᱟᱱ ᱠᱷᱟᱡ ᱵᱚᱭᱦᱟ, ᱛᱚ ᱱᱤᱭᱟᱹ ᱵᱷᱤᱰᱤᱭᱳ ᱥᱮᱭᱟᱨ ᱯᱮ ᱟᱨ ᱥᱟᱵᱥᱠᱨᱟᱭᱤᱵ ᱯᱮ᱾ ᱱᱤᱭᱟᱹ ᱵᱟᱨᱭᱟ ᱯᱮᱭᱟ ᱵᱷᱤᱰᱤᱭᱳᱧ ᱵᱮᱱᱟᱣ ᱫᱟ ᱟᱯᱮ ᱠᱚ ᱛᱟᱞᱟᱨᱮ, ᱴᱷᱤᱠ ᱜᱮᱭᱟ? ᱟᱜᱟᱨ ᱤᱧᱟᱹᱜ ᱪᱮᱱᱮᱞ ᱯᱮ ᱥᱟᱠᱥᱮᱥ ᱠᱮᱫ, ᱛᱚ ᱱᱤᱭᱟᱹ ᱥᱚᱢᱟᱡᱽ ᱵᱟᱨᱮ ᱛᱮᱧ ᱜᱟᱞᱢᱟᱨᱟᱣᱟ ᱟᱨ ᱥᱚᱢᱟᱡᱽ ᱨᱮᱜᱮᱧ ᱤᱭᱟᱹᱭᱟ᱾ ᱠᱚᱢ ᱥᱮ ᱠᱚᱢ 20-25 ᱦᱟᱡᱟᱨ ᱥᱟᱵᱥᱠᱨᱟᱭᱤᱵ ᱦᱳᱱᱟ ᱪᱟᱦᱤᱭᱮ᱾ ᱟᱭᱢᱟ ᱫᱤᱱ ᱠᱷᱚᱱ ᱵᱷᱤᱰᱤᱭᱳᱧ ᱵᱮᱱᱟᱣ ᱠᱟᱱᱟ᱾ ᱟᱜᱟᱨ ᱟᱯᱮ ᱯᱮ ᱥᱟᱯᱳᱨᱴ ᱟᱹᱧ ᱠᱟᱱ ᱠᱷᱟᱡ, ᱛᱚ ᱵᱷᱤᱰᱤᱭᱳ ᱵᱮᱱᱟᱣ ᱤᱧ ᱮᱦᱚᱵᱚᱜᱼᱟ᱾ ᱟᱜᱟᱨ ᱵᱟᱯᱮ ᱥᱟᱯᱳᱨᱴ ᱟᱹᱧ ᱠᱟᱱ ᱠᱷᱟᱡ ᱫᱚ, ᱱᱤᱛᱚᱜ ᱤᱧ ᱦᱚᱸ ᱱᱤᱭᱟᱹ ᱥᱟᱢᱟᱡᱤᱠ ᱠᱟᱛᱷᱟ ᱫᱚ ᱟᱨ ᱥᱟᱢᱟᱡᱤᱠ ᱪᱟᱨᱪᱟ ᱫᱚᱧ ᱵᱟᱹᱜᱤᱭᱟ᱾ ᱪᱮᱫᱟᱜ? ᱪᱮᱫ ᱯᱷᱟᱭᱫᱟ ᱦᱚᱸ ᱵᱟᱹᱧ ᱧᱟᱢ ᱮᱫᱟ, ᱵᱟᱝ ᱫᱚ ᱱᱤᱭᱟᱹ ᱠᱷᱚᱡ 1 ᱴᱟᱠᱟ ᱦᱚᱸᱧ ᱧᱟᱢ ᱮᱫᱟ, ᱵᱟᱝ ᱫᱚ ᱠᱷᱟᱹᱞᱤ ᱤᱧᱟᱹᱜ ᱫᱤᱢᱟᱜᱽ ᱯᱷᱟᱞᱛᱩ ᱱᱟ ᱤᱧ ᱣᱮᱥᱴ ᱮᱫᱟ᱾ ᱚᱱᱠᱟᱱᱟᱜ ᱤᱧ ᱠᱟᱹᱢᱤᱭᱟ ᱡᱚ ᱵᱚᱞᱮ ᱤᱧ ᱥᱟᱠᱥᱮᱥᱚᱜ᱾ ᱞᱮᱠᱤᱱ ᱱᱤᱭᱟᱹ ᱤᱧ ᱫᱚ ᱤᱭᱩᱴᱩᱵᱽ ᱨᱮ ᱠᱩᱪ ᱦᱚᱲᱤᱧ ᱥᱟᱢᱡᱷᱟᱣ ᱤᱧ ᱠᱳᱥᱤᱥᱟ, ᱞᱮᱠᱤᱱ ᱵᱟᱝ ᱥᱟᱠᱥᱮᱥᱚᱜ ᱠᱟᱱᱟ᱾ ᱟᱜᱟᱨ ᱟᱯᱮ ᱯᱮ ᱤᱧᱟᱹᱜ ᱠᱟᱛᱷᱟ ᱯᱮ ᱵᱩᱡᱷᱟᱹᱣᱮᱫ ᱠᱟᱱ ᱠᱷᱟᱡ ᱫᱚ ᱱᱤᱭᱟᱹ ᱥᱟᱵᱥᱠᱨᱟᱭᱤᱵ ᱯᱮ, ᱠᱚᱢ ᱥᱮ ᱠᱚᱢ 20-25 ᱦᱟᱡᱟᱨ ᱱᱤᱭᱟᱹ ᱢᱟᱹᱦᱱᱟᱹ ᱵᱷᱤᱛᱨᱤ ᱦᱳᱱᱟ ᱪᱟᱦᱤᱭᱮ ᱤᱧ, ᱱᱤᱭᱟᱹ 2022 ᱦᱤᱡᱩᱜ ᱦᱤᱡᱩᱜ ᱛᱮ᱾ ᱟᱜᱟᱨ ᱵᱟᱝ ᱦᱩᱭ ᱞᱮᱱᱠᱷᱟᱱ ᱤᱠᱟᱹ ᱜᱤᱰᱤ ᱠᱟᱜ ᱠᱟᱱᱟ ᱱᱤᱭᱟᱹ ᱥᱚᱢᱟᱡᱽ ᱵᱟᱨᱮᱛᱮ᱾ ᱟᱯᱮ ᱪᱮᱫ ᱯᱮ ᱪᱮᱠᱟᱭᱟ ᱪᱮᱠᱟᱭ ᱯᱮ, ᱜᱚᱡᱚᱜ ᱯᱮ ᱪᱮᱠᱟᱜ ᱯᱮ, ᱚᱱᱟ ᱟᱯᱮ ᱯᱮ ᱵᱟᱰᱟᱭᱟ᱾ ᱤᱧ ᱫᱚ ᱱᱟᱥᱮ ᱤᱧ ᱡᱚ ᱤᱧ ᱱᱤᱛᱚᱜ ᱤᱧ ᱮᱦᱚᱵ ᱞᱮᱫᱟ ᱥᱚᱢᱟᱡᱽ ᱵᱟᱨᱮᱛᱮ ᱜᱟᱞᱢᱟᱨᱟᱣ, ᱚᱱᱟ ᱟᱯᱮ ᱵᱟᱯᱮ ᱜᱟᱞᱢᱟᱨᱟᱣ ᱦᱚᱪᱚᱭᱮᱫᱤᱧᱟ, ᱟᱨ ᱵᱟᱝᱜᱤᱧ ᱜᱟᱞᱢᱟᱨᱟᱣᱟ ᱦᱟᱸᱜ᱾ ᱱᱤᱛᱚᱜ ᱤᱧ ᱟᱯᱟᱱ ᱞᱟᱭᱤᱯᱷ ᱟᱯᱮ ᱮᱴᱟᱜ ᱛᱟᱹᱨᱤᱠᱟ ᱛᱮ ᱞᱟᱭᱤᱯᱷ ᱤᱧ ᱡᱤᱭᱟᱹᱣᱟ᱾ ᱤᱧ ᱦᱚᱸ ᱟᱯᱮ ᱠᱚ ᱞᱮᱠᱟ ᱞᱮᱞᱦᱟ ᱜᱤᱧ ᱠᱟᱹᱢᱤ ᱮᱦᱚᱵᱚᱜᱼᱟ᱾ ᱱᱤᱛᱚᱜ ᱟᱯᱮ ᱠᱚ ᱦᱟᱛ ᱨᱮᱜᱮ ᱢᱮᱱᱟᱜᱼᱟ ᱱᱤᱭᱟᱹ ᱠᱚ ᱠᱟᱛᱷᱟ, ᱟᱨ ᱥᱮ ᱱᱤᱭᱟᱹ ᱥᱟᱢᱟᱡᱤᱠ ᱠᱟᱛᱷᱟ᱾ ᱟᱨ ᱤᱧ ᱥᱟᱛᱷ ᱯᱮ ᱤᱢᱟᱹᱧ ᱠᱷᱟᱡ ᱵᱟᱝ, ᱛᱚ ᱟᱭᱢᱟ ᱠᱩᱪ ᱵᱚᱱ ᱠᱟᱹᱢᱤ ᱫᱟᱲᱮᱭᱟᱜᱼᱟ ᱥᱚᱢᱟᱡᱽ ᱨᱮ ᱟᱜᱮ ᱵᱟᱲᱦᱟᱣ ᱞᱟᱹᱜᱤᱫ᱾ ᱥᱮ ᱟᱨ ᱠᱚᱦᱚᱸ ᱢᱮᱱᱟᱜ ᱠᱚᱣᱟ ᱥᱟᱢᱟᱡᱤᱠ ᱠᱟᱨᱭᱚᱠᱚᱨᱛᱟ, ᱩᱱᱠᱩ ᱦᱚᱸ ᱥᱟᱛᱷ ᱮᱢᱟᱣ ᱠᱚᱯᱮ᱾ ᱞᱮᱠᱤᱱ ᱟᱯᱮ ᱥᱟᱛᱷ ᱮᱢ ᱞᱟᱹᱜᱤᱫ ᱠᱳᱥᱤᱥ ᱜᱮ ᱵᱟᱹᱱᱩᱜ ᱛᱟᱯᱮᱭᱟ, ᱦᱤᱢᱢᱚᱛ ᱜᱮ ᱵᱟᱹᱱᱩᱜ ᱛᱟᱯᱮᱭᱟ, ᱭᱟᱱᱤ ᱠᱤ ᱵᱚᱠᱟ ᱞᱮᱞᱦᱟ ᱦᱮᱱᱟᱜ ᱯᱮᱭᱟ᱾ ᱵᱟᱹᱲᱤᱡ ᱠᱟᱹᱢᱤ ᱫᱚ ᱯᱩᱨᱟᱹ ᱥᱟᱯᱳᱨᱴ ᱯᱮ, ᱟᱨ ᱢᱚᱡᱽ ᱠᱟᱹᱢᱤ ᱨᱮᱫᱚ ᱥᱟᱯᱳᱨᱴ ᱜᱮ ᱵᱟᱝ᱾ ᱟᱫᱚ ᱟᱯᱮ ᱞᱮᱠᱟᱱ ᱞᱮᱞᱦᱟ ᱫᱚ ᱚᱠᱚᱭ ᱠᱟᱱᱟ ᱠᱚ? ᱚᱠᱚᱭ ᱦᱚᱸ ᱵᱟᱝ᱾ ᱱᱤᱭᱟᱹ ᱟᱠᱷᱨᱤ ᱵᱷᱤᱰᱤᱭᱳ ᱭᱟ ᱫᱚᱥᱨᱟ ᱵᱷᱤᱰᱤᱭᱳ ᱦᱮᱱᱟᱜ ᱛᱤᱧᱟᱹ᱾ ᱱᱤᱭᱟᱹ ᱟᱠᱷᱨᱤ ᱵᱷᱤᱰᱤᱭᱳ ᱠᱟᱱ ᱛᱤᱧᱟᱹ ᱱᱤᱭᱟᱹ ᱥᱟᱞ ᱞᱟᱹᱜᱤᱫ ᱫᱚ᱾ ᱦᱟᱱᱟ ᱥᱟᱞ ᱫᱚ ᱟᱯᱮ ᱟᱯᱮᱭᱟᱜ ᱢᱟᱨᱡᱤ ᱛᱮᱯᱮ ᱟᱹᱜᱩᱭᱤᱧᱟᱹ, ᱟᱹᱜᱩ ᱫᱟᱲᱮᱭᱟᱹᱧᱟᱹ᱾ ᱟᱯᱮ ᱯᱮ ᱢᱤᱛᱟᱹᱧ ᱠᱷᱟᱡ ᱛᱚ ᱱᱚᱜᱼᱚᱭ ᱥᱟᱵᱥᱠᱨᱟᱭᱤᱵ ᱠᱟᱜ ᱠᱟᱱᱟ, ᱥᱟᱵᱥᱠᱨᱟᱭᱤᱵ ᱞᱟᱭᱤᱠ ᱠᱚ ᱟᱹᱰᱤ ᱰᱷᱮᱨ ᱠᱟᱜ ᱠᱟᱱᱟ, ᱥᱮ 20-25 ᱦᱟᱡᱟᱨ ᱠᱩᱞᱟᱹᱣ ᱠᱟᱜ ᱠᱟᱱᱟ, ᱛᱚᱵᱮ ᱯᱮ ᱟᱹᱜᱩ ᱫᱟᱲᱮᱭᱟᱹᱧᱟᱹ, ᱵᱟᱠᱷᱟᱡ ᱤᱧ ᱫᱚ ᱵᱟᱯᱮ ᱟᱹᱜᱩ ᱫᱟᱲᱮᱭᱟᱹᱧᱟᱹ᱾ ᱱᱤᱛᱚᱜ ᱫᱚ ᱥᱚᱢᱟᱡᱽ ᱵᱟᱨᱮᱛᱮᱧ ᱤᱠᱟᱹ ᱠᱟᱱᱟ᱾ ᱢᱟ ᱛᱚᱵᱮ ᱡᱚᱦᱟᱨ ᱜᱮ ᱤᱧ ᱛᱚᱨᱚᱯ ᱠᱷᱚᱱ᱾